ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱫᱮᱞᱟ ᱵᱚᱱ ᱛᱮᱦᱮᱧ ᱱᱩᱭ ᱟᱵᱚᱭᱤᱡ ᱥᱟᱨᱱᱟ ᱢᱤᱰᱤᱭᱟ ᱟᱯᱮ ᱥᱟᱱᱟᱢ ᱠᱚ ᱱᱚᱝᱠᱟᱱ ᱵᱮᱣᱨᱟ ᱥᱟᱶ ᱩᱯᱨᱩᱢᱮᱫ ᱵᱚᱱᱟ, ᱡᱟᱦᱟᱸ ᱫᱚ ᱚᱱᱟ ᱠᱚ ᱟᱵᱚ ᱵᱚᱱ ᱧᱮᱞ ᱞᱮᱠᱷᱟᱱ ᱦᱩᱭ ᱫᱟᱲᱮᱭᱟᱜᱼᱟ ᱟᱵᱚᱣᱟᱜ ᱢᱚᱱᱮ ᱡᱤᱣᱤ ᱨᱮ ᱢᱮᱫ ᱫᱟᱜ ᱡᱚᱨᱚ ᱫᱟᱲᱮᱭᱟᱜᱼᱟ᱾ ᱛᱮᱦᱮᱧ ᱟᱵᱚ ᱜᱮᱥᱮᱱ ᱟᱹᱛᱩ ᱫᱤᱥᱚᱢ ᱨᱮ ᱢᱮᱱᱟᱜ ᱟᱠᱟᱫ ᱵᱚᱱᱟ, ᱦᱩᱭ ᱫᱟᱲᱮᱭᱟᱜᱼᱟ ᱛᱮᱦᱮᱧ ᱡᱩᱫᱤ ᱞᱚᱠᱰᱟᱣᱩᱱ ᱟᱠᱟᱱ ᱨᱮᱦᱚᱸ ᱠᱳᱨᱳᱱᱟ ᱤᱫᱤ ᱠᱟᱛᱮ ᱟᱵᱚ ᱫᱚ ᱴᱚᱞᱟ ᱯᱟᱲᱟ ᱨᱮ ᱢᱮᱱᱟᱜ ᱵᱚᱱᱟ, ᱟᱵᱚ ᱴᱷᱮᱱ ᱫᱚ ᱱᱚᱣᱟ ᱨᱮᱱᱟᱜ ᱚᱨᱥᱚᱝ ᱛᱤᱱᱟᱹᱜ ᱵᱟᱡᱟᱜ ᱠᱟᱱᱟ ᱪᱮ ᱵᱟᱭ ᱵᱟᱡᱟᱜ ᱠᱟᱱᱟ᱾ ᱪᱮᱫᱟᱜ ᱱᱚᱣᱟ ᱠᱟᱛᱷᱟ ᱟᱯᱮ ᱥᱟᱢᱟᱝ ᱨᱤᱧ ᱫᱚᱦᱚᱭᱮᱫᱼᱟ? ᱢᱮᱱᱢᱟ ᱟᱵᱚ ᱫᱚ ᱟᱹᱛᱩ ᱫᱤᱥᱚᱢ ᱦᱚᱲ ᱠᱟᱱᱟ ᱵᱚᱱ, ᱟᱹᱛᱩ ᱫᱤᱥᱚᱢ ᱨᱮᱫᱚ ᱪᱟᱥᱮᱫᱼᱟ ᱵᱚᱱ, ᱦᱩᱲᱩ ᱵᱚᱱ ᱪᱟᱥ ᱟᱨᱡᱟᱣ ᱠᱟᱛᱮ ᱵᱟᱸᱫᱤ ᱨᱮᱵᱚᱱ ᱫᱚᱦᱚ ᱟᱠᱟᱫᱼᱟ᱾ ᱡᱩᱫᱤ ᱢᱤᱫ ᱵᱟᱨ ᱵᱚᱸᱜᱟ ᱵᱚᱱᱫ ᱜᱚᱫᱚᱜ ᱨᱮᱦᱚᱸ ᱡᱟᱦᱟᱱᱟᱜ ᱫᱚᱠᱟᱱ ᱵᱟᱡᱟᱨ ᱠᱚ ᱟᱵᱚ ᱪᱟᱥ ᱦᱩᱲᱩ ᱦᱮᱰᱮᱡ ᱛᱤᱠᱤ ᱠᱟᱛᱮ ᱫᱟᱠᱟ ᱫᱟᱲᱮᱭᱟᱜᱼᱟ ᱵᱚᱱ, ᱮᱢᱟᱱ ᱛᱮᱢᱟᱱ ᱪᱟᱥ ᱠᱟᱛᱮ ᱩᱛᱩ ᱵᱚᱱ ᱵᱮᱱᱟᱣ ᱫᱟᱲᱮᱭᱟᱜᱼᱟ᱾ ᱟᱨ ᱚᱱᱠᱟᱛᱮ ᱠᱤᱪᱷᱩ ᱫᱤᱱ ᱟᱵᱚ ᱢᱤᱫᱴᱟᱝ ᱡᱤᱭᱚᱱ ᱵᱚᱱ ᱠᱷᱟᱸᱰᱟᱣ ᱫᱟᱲᱮᱭᱟᱜᱼᱟ ᱢᱮᱱᱛᱮ ᱩᱱᱟᱹᱜ ᱟᱱᱟᱴ ᱵᱟᱝ ᱧᱮᱞ ᱦᱩᱭ ᱫᱟᱲᱮᱭᱟᱵᱚᱱᱟ᱾ ᱢᱮᱱᱠᱷᱟᱱ ᱟᱵᱚ ᱞᱮᱠᱟᱱ ᱦᱚᱲ ᱠᱚᱜᱮ ᱡᱟᱦᱟᱸᱭ ᱠᱚ ᱵᱟᱡᱟᱨ ᱟᱨ ᱱᱟᱜᱟᱨ ᱠᱚᱨᱮ ᱢᱮᱱᱟᱜ ᱟᱠᱟᱫ ᱠᱚ ᱛᱟᱵᱚᱱᱟ, ᱥᱟᱺᱜᱤᱧ ᱥᱟᱺᱜᱤᱧ ᱱᱟᱢᱟᱞ ᱫᱤᱥᱚᱢ ᱠᱚᱨᱮ, ᱩᱱᱠᱩᱣᱟᱜ ᱡᱤᱭᱚᱱ ᱪᱮᱫ ᱞᱮᱠᱟ ᱠᱷᱟᱸᱰᱟᱜ ᱠᱟᱱᱟ, ᱚᱱᱟ ᱟᱵᱚ ᱥᱟᱱᱟᱢ ᱦᱚᱲ ᱱᱟᱥᱮ ᱟᱹᱱᱤ ᱵᱷᱟᱹᱵᱤ ᱨᱮᱱᱟᱜ ᱟᱹᱰᱤ ᱛᱮᱫ ᱞᱟᱹᱠᱛᱤ ᱢᱮᱱᱟᱜᱼᱟ᱾ ᱪᱮᱫᱟᱜ ᱥᱮ ᱱᱤᱛᱚᱜ ᱛᱮᱦᱮᱧ ᱟᱵᱚ ᱡᱟᱦᱟᱸ ᱠᱚᱨᱮ ᱜᱮ ᱢᱮᱱᱟᱜ ᱟᱠᱟᱫ ᱵᱚᱱ, ᱦᱩᱭ ᱫᱟᱲᱮᱭᱟᱜᱼᱟ ᱟᱹᱛᱩ ᱫᱤᱥᱚᱢ ᱨᱮ ᱠᱷᱟᱱ ᱱᱚᱣᱟ ᱨᱮᱱᱟᱜ ᱚᱨᱥᱚᱝ ᱠᱚᱢ ᱧᱮᱞ ᱧᱟᱢᱚᱜᱼᱟ, ᱢᱮᱱᱠᱷᱟᱱ ᱵᱟᱡᱟᱨ ᱪᱮ ᱱᱟᱢᱟᱞ ᱫᱤᱥᱚᱢ ᱨᱮ ᱱᱚᱣᱟ ᱠᱚᱨᱮᱱᱟᱜ ᱚᱨᱥᱚᱝ ᱟᱹᱰᱤ ᱛᱮᱫ ᱜᱮ ᱧᱮᱞ ᱧᱟᱢᱚᱜ ᱠᱟᱱᱟ᱾ ᱛᱤᱱᱟᱹᱜ ᱜᱟᱱ ᱵᱷᱤᱰᱤᱭᱳ ᱱᱚᱝᱠᱟᱱᱟᱜ ᱥᱳᱥᱟᱞ ᱢᱤᱰᱤᱭᱟ ᱠᱚᱨᱮ ᱦᱚᱸ ᱵᱷᱟᱭᱨᱟᱞᱚᱜ ᱠᱟᱱᱟ, ᱢᱟᱱᱮ ᱚᱱᱟ ᱠᱚ ᱵᱷᱤᱰᱤᱭᱳ ᱧᱮᱞ ᱞᱮᱠᱷᱟᱱ ᱥᱟᱹᱨᱤᱜᱮ ᱢᱮᱫ ᱠᱷᱚᱱ ᱢᱮᱫ ᱫᱟᱜ ᱜᱮ ᱡᱚᱨᱚᱜ ᱠᱟᱱ ᱛᱟᱵᱚᱱᱟ᱾ ᱛᱮᱦᱮᱧ ᱱᱚᱣᱟ ᱠᱳᱨᱳᱱᱟ ᱫᱟᱨᱟᱭ ᱛᱮ ᱪᱮ ᱛᱮᱦᱮᱧ ᱱᱚᱣᱟ ᱠᱳᱨᱳᱱᱟ ᱵᱟᱧᱪᱟᱣ ᱞᱟᱹᱜᱤᱫ ᱛᱮ ᱡᱟᱦᱟᱸ ᱞᱚᱠᱰᱟᱣᱩᱱ ᱫᱟᱨᱟᱭ ᱛᱮ ᱢᱟᱱᱮ ᱫᱤᱥᱚᱢ ᱱᱚᱝᱠᱟ ᱚᱵᱚᱥᱛᱷᱟ ᱨᱮ ᱥᱮᱴᱮᱨ ᱟᱠᱟᱱ ᱛᱟᱵᱚᱱᱟ, ᱮᱠ ᱛᱚ ᱟᱵᱚᱣᱟᱜ ᱚᱨᱛᱷᱚᱱᱤᱛᱤ ᱨᱮᱱᱟᱜ ᱡᱟᱦᱟᱸ ᱫᱚ ᱠᱟᱹᱣᱰᱤ ᱟᱹᱨᱤ ᱵᱚᱱ ᱢᱮᱱᱮᱜᱼᱟ, ᱚᱱᱟ ᱦᱚᱸ ᱟᱹᱰᱤ ᱛᱮᱫ ᱜᱮ ᱞᱟᱛᱟᱨ ᱪᱟᱵᱟ ᱟᱠᱟᱱᱟ᱾ ᱯᱷᱮᱨ ᱵᱮᱯᱟᱨ ᱪᱮᱫ ᱦᱚᱸ ᱵᱟᱭ ᱦᱩᱭ ᱫᱟᱲᱮᱭᱟᱜ ᱠᱟᱱᱟ, ᱡᱟᱦᱟᱸ ᱫᱟᱨᱟᱭ ᱛᱮ ᱠᱟᱹᱣᱰᱤ ᱟᱹᱨᱤ ᱟᱹᱰᱤ ᱛᱮᱫ ᱞᱟᱛᱟᱨ ᱪᱟᱵᱟ ᱟᱠᱟᱱ ᱛᱮ ᱟᱵᱚ ᱫᱤᱥᱚᱢ ᱰᱮᱵᱷᱞᱚᱯᱢᱮᱱᱴ ᱠᱟᱹᱢᱤ ᱦᱚᱨᱟ ᱪᱮᱫ ᱦᱚᱸ ᱵᱟᱭ ᱧᱮᱞ ᱧᱟᱢᱚᱜ ᱠᱟᱱᱟ᱾ ᱠᱳᱨᱳᱱᱟ ᱨᱤᱱ ᱯᱮᱥᱮᱱᱴ ᱡᱟᱦᱟᱸ ᱪᱮ ᱟᱵᱚ ᱵᱚᱱ ᱢᱮᱛᱟ ᱠᱚ ᱠᱟᱱᱟ ᱱᱩᱠᱩ ᱨᱩᱜᱤ ᱠᱚ ᱛᱟᱵᱚᱱ ᱵᱟᱹᱲᱛᱤ ᱯᱚᱡᱤᱴᱤᱵᱷ ᱫᱩᱱᱤᱭᱟᱹ ᱨᱮ ᱚᱰᱚᱠᱚᱜ ᱠᱟᱱᱛᱮ ᱥᱚᱨᱠᱟᱨ ᱱᱚᱣᱟ ᱞᱚᱠᱰᱟᱣᱩᱱ ᱡᱟᱦᱟᱸ ᱵᱚᱱᱫ ᱱᱚᱜᱼᱚᱭ ᱱᱟᱦᱟᱜ, ᱱᱚᱜᱼᱚᱭ ᱡᱟᱦᱟᱸ 14, 15 ᱱᱚᱣᱟ ᱨᱮ ᱠᱷᱩᱞᱟᱹᱜ ᱠᱟᱛᱷᱟ, ᱢᱮᱱᱠᱷᱟᱱ ᱱᱚᱣᱟ ᱮᱠᱥᱴᱮᱱᱥᱚᱱ ᱠᱟᱛᱮ ᱢᱮ 3 ᱫᱷᱟᱹᱨᱤᱡ ᱥᱚᱨᱠᱟᱨᱮ ᱱᱮᱰᱟ ᱜᱷᱩᱴᱟᱹ ᱟᱠᱟᱫᱼᱟ᱾ ᱦᱤᱡᱩᱜ ᱠᱟᱱ ᱡᱟᱦᱟᱸ ᱱᱩᱭ ᱮᱯᱨᱤᱞ 20 ᱨᱮ ᱱᱟᱦᱟᱜ ᱥᱚᱨᱠᱟᱨ ᱱᱚᱣᱟ ᱤᱫᱤ ᱠᱟᱛᱮ ᱟᱨᱦᱚᱸᱭ ᱫᱩᱲᱩᱵᱼᱟ ᱜᱟᱯᱟᱞᱢᱟᱨᱟᱣ ᱵᱷᱤᱰᱤᱭᱳ ᱠᱚᱱᱯᱷᱟᱨᱮᱱᱥᱤᱝ ᱫᱟᱨᱟᱭ ᱛᱮ, ᱡᱮ ᱡᱟᱦᱟᱸ ᱡᱟᱦᱟᱸ ᱡᱟᱭᱜᱟ ᱠᱚᱨᱮ ᱠᱳᱨᱳᱱᱟ ᱨᱤᱱ ᱯᱮᱥᱮᱱᱴ ᱪᱮ ᱠᱳᱨᱳᱱᱟ ᱡᱟᱦᱟᱸ ᱱᱮᱜᱮᱴᱤᱵᱷ ᱵᱟᱹᱲᱛᱤ ᱚᱰᱚᱠᱚᱜ ᱠᱟᱱᱟ ᱟᱨ ᱵᱟᱠᱷᱟᱱ ᱠᱳᱨᱳᱱᱟ ᱨᱤᱱ ᱡᱟᱦᱟᱸ ᱨᱩᱜᱤ ᱠᱚ ᱯᱚᱡᱤᱴᱤᱵᱷ ᱜᱮ ᱵᱟᱭ ᱚᱰᱚᱠᱚᱜ ᱠᱟᱱᱟ, ᱤᱱᱟᱹᱠᱷᱟᱱ ᱚᱱᱟ ᱚᱱᱟ ᱡᱟᱭᱜᱟ ᱠᱚᱨᱮ ᱫᱚ ᱱᱚᱣᱟ ᱡᱟᱦᱟᱸ ᱞᱚᱠᱰᱟᱣᱩᱱ ᱵᱟᱭ ᱦᱩᱭᱩᱜᱼᱟ ᱢᱮᱱᱛᱮ ᱥᱚᱨᱠᱟᱨ ᱱᱚᱣᱟᱭ ᱢᱮᱱ ᱦᱚᱪᱚᱭᱮᱫᱼᱟ᱾ ᱟᱨ ᱡᱟᱦᱟᱸ ᱡᱟᱦᱟᱸ ᱡᱟᱭᱜᱟ ᱠᱚᱨᱮ ᱠᱳᱨᱳᱱᱟ ᱨᱤᱱ ᱯᱮᱥᱮᱱᱴ ᱵᱟᱹᱲᱛᱤ ᱜᱮ ᱢᱮᱱᱟᱜ ᱟᱠᱟᱫ ᱠᱚᱣᱟ, ᱵᱟᱝ ᱠᱚ ᱱᱟᱯᱟᱭᱚᱜ ᱠᱟᱱᱟ, ᱚᱱᱟ ᱡᱟᱭᱜᱟ ᱠᱚᱨᱮ ᱫᱚ ᱱᱚᱣᱟ ᱞᱚᱠᱰᱟᱣᱩᱱ ᱟᱨᱦᱚᱸ ᱞᱟᱦᱟ ᱥᱮᱱ ᱥᱮᱱ ᱫᱟᱲᱮᱭᱟᱜᱼᱟ ᱢᱮᱱᱛᱮ ᱱᱚᱝᱠᱟ ᱵᱟᱲᱟᱭ ᱧᱟᱢᱚᱜ ᱠᱟᱱᱟ᱾ ᱟᱫᱚ ᱫᱮᱞᱟ ᱵᱚᱱ ᱛᱮᱦᱮᱧ ᱟᱨ ᱱᱤᱛᱚᱜ ᱱᱚᱣᱟ ᱵᱮᱣᱨᱟ ᱤᱫᱤ ᱠᱟᱛᱮ ᱱᱩᱭ ᱟᱵᱚ ᱥᱟᱨᱱᱟ ᱢᱤᱰᱤᱭᱟ ᱟᱯᱮ ᱥᱟᱱᱟᱢ ᱠᱚ ᱛᱟᱞᱟᱨᱮ ᱠᱟᱛᱷᱟ ᱫᱚᱦᱚ ᱨᱮᱱᱟᱝ, ᱢᱤᱫᱴᱟᱝ ᱟᱯᱮ ᱥᱟᱱᱟᱢ ᱠᱚ ᱴᱷᱮᱱ ᱠᱟᱛᱷᱟ ᱫᱚᱦᱚ ᱥᱟᱱᱟᱭᱮ ᱠᱟᱱᱟ᱾ ᱚᱱᱟ ᱫᱚ ᱱᱚᱣᱟ ᱠᱟᱱᱟ ᱡᱮ ᱟᱵᱚ ᱠᱷᱚᱱ ᱥᱟᱺᱜᱤᱧ ᱫᱤᱥᱚᱢ ᱨᱮ ᱱᱟᱢᱟᱞ ᱨᱮ ᱟᱵᱚᱨᱮᱱ ᱦᱚᱲ ᱠᱚ ᱪᱮᱫ ᱞᱮᱠᱟ ᱢᱮᱱᱟᱜ ᱠᱚᱣᱟ, ᱚᱱᱟ ᱪᱤᱛᱟᱹᱨ ᱟᱵᱚ ᱥᱟᱱᱟᱢ ᱠᱚᱛᱮ ᱵᱚᱱ ᱧᱮᱞ ᱥᱟᱢ ᱜᱮᱭᱟ᱾ ᱚᱱᱠᱟᱱᱟᱜ ᱪᱤᱛᱟᱹᱨ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ᱾ ᱢᱤᱫᱴᱟᱝ ᱠᱷᱚᱵᱚᱨ, ᱡᱟᱦᱟᱸ ᱫᱚ ᱳᱰᱤᱥᱟ ᱢᱚᱭᱩᱨᱵᱷᱚᱸᱡᱽ ᱨᱮᱱ ᱦᱚᱲ ᱠᱟᱱ ᱛᱟᱵᱚᱱᱟ ᱠᱚ, ᱩᱱᱠᱩ ᱫᱚ ᱠᱟᱹᱢᱤ ᱧᱩᱛᱩᱢ ᱵᱟᱡᱟᱨ ᱥᱟᱺᱜᱤᱧ ᱫᱤᱥᱚᱢ ᱠᱚ ᱪᱟᱞᱟᱣ ᱞᱮᱱ ᱛᱟᱦᱮᱸᱫ, ᱚᱱᱟ ᱫᱚ ᱡᱟᱦᱟᱸ ᱫᱚ ᱛᱟᱢᱤᱞᱱᱟᱰᱩ, ᱛᱟᱢᱤᱞᱱᱟᱰᱩ ᱨᱮᱱᱟᱝ ᱠᱚᱭᱟᱢᱵᱩᱛᱩᱨ ᱨᱮ ᱩᱱᱠᱩ ᱫᱚᱠᱚ ᱛᱟᱦᱮᱱ ᱠᱟᱱᱟ᱾ ᱛᱟᱢᱤᱞᱱᱟᱰᱩ ᱨᱮᱱᱟᱝ ᱠᱚᱭᱟᱢᱵᱩᱛᱩᱨ ᱨᱮᱠᱚ ᱛᱟᱦᱮᱱ ᱠᱟᱱᱟ᱾ ᱚᱸᱰᱮ ᱢᱤᱫᱴᱟᱝ ᱯᱷᱮᱠᱴᱨᱤ ᱯᱞᱟᱱᱴ ᱨᱮᱠᱚ ᱠᱟᱹᱢᱤ ᱠᱟᱱᱟ᱾ ᱵᱷᱤᱰᱤᱭᱳ ᱨᱮ ᱰᱤᱴᱮᱞ ᱵᱟᱭ ᱦᱮᱡ ᱟᱠᱟᱱᱟ, ᱠᱤᱱᱛᱩ ᱵᱟᱰᱟᱭ ᱟᱠᱟᱱᱟ ᱟᱠᱚᱣᱟᱜ ᱵᱷᱤᱰᱤᱭᱳ ᱢᱟᱫᱽᱫᱷᱚᱢ ᱛᱮ ᱡᱮ ᱠᱚᱭᱟᱢᱵᱩᱛᱩᱨ ᱨᱮ ᱢᱤᱫᱴᱟᱝ ᱚᱸᱰᱮ ᱯᱞᱟᱱᱴ ᱢᱮᱱᱟᱜ ᱛᱟᱠᱚᱣᱟ, ᱚᱱᱟ ᱯᱞᱟᱱᱴ ᱨᱮᱠᱚ ᱠᱟᱹᱢᱤ ᱠᱟᱱᱟ᱾ ᱢᱮᱱᱠᱷᱟᱱ ᱞᱚᱠᱰᱟᱣᱩᱱ ᱫᱟᱨᱟᱭ ᱛᱮ ᱟᱪᱠᱟ ᱜᱮ ᱥᱟᱱᱟᱢᱟᱜ ᱵᱚᱱᱫ ᱮᱱᱟ᱾ ᱵᱚᱱᱫ ᱮᱱ ᱫᱟᱨᱟᱭ ᱛᱮ ᱩᱱᱠᱩ ᱠᱚ ᱪᱮᱫ ᱞᱮᱠᱟ ᱟᱱᱟᱴ ᱮᱴᱠᱮᱴᱚᱬᱮ ᱨᱮ ᱢᱮᱱᱟᱜ ᱟᱠᱟᱫ ᱠᱚᱣᱟ, ᱡᱚᱢ ᱵᱟᱠᱚ ᱠᱩᱲᱟᱹᱜ ᱠᱟᱱᱟ, ᱴᱟᱠᱟ ᱯᱩᱭᱥᱟᱹ ᱪᱟᱵᱟ ᱟᱠᱟᱱ ᱛᱟᱠᱚᱣᱟ, ᱯᱷᱮᱠᱴᱨᱤ ᱯᱞᱟᱱᱴ ᱵᱚᱱᱫ ᱟᱠᱟᱱᱟ, ᱦᱮᱡ ᱵᱟᱠᱚ ᱫᱟᱲᱮᱭᱟᱜ ᱠᱟᱱᱟ, ᱪᱮᱫ ᱠᱚ ᱪᱤᱠᱟᱹᱭᱟ ᱪᱮᱫ ᱫᱚ ᱵᱟᱝᱟ, ᱥᱟᱺᱜᱤᱧ ᱵᱟᱡᱟᱨ ᱨᱮ ᱟᱹᱰᱤ ᱦᱟᱨᱠᱮᱛ ᱨᱮ ᱢᱮᱱᱟᱜ ᱟᱠᱟᱫ ᱠᱚ ᱛᱟᱵᱚᱱᱟ᱾ ᱟᱨ ᱢᱤᱫᱴᱟᱝ ᱱᱚᱝᱠᱟ ᱜᱮ ᱥᱳᱥᱟᱞ ᱢᱤᱰᱤᱭᱟ ᱨᱮ ᱵᱷᱤᱰᱤᱭᱳ ᱵᱷᱟᱭᱨᱟᱞ ᱟᱠᱟᱱᱟ, ᱡᱟᱦᱟᱸ ᱫᱚ ᱦᱤᱢᱟᱪᱚᱞ ᱯᱨᱚᱫᱮᱥ ᱠᱷᱚᱱ, ᱦᱤᱢᱟᱪᱚᱞ ᱯᱨᱚᱫᱮᱥ ᱨᱮ ᱢᱮᱱᱟᱜ ᱟᱠᱟᱫ ᱠᱚ ᱛᱟᱵᱚᱱᱟ᱾ ᱩᱱᱠᱩ ᱵᱚᱭᱦᱟ ᱛᱟᱠᱚ ᱫᱚᱠᱚ ᱦᱩᱭᱩᱜ ᱠᱟᱱᱟ ᱡᱷᱟᱲᱠᱷᱚᱸᱰ ᱠᱷᱚᱱ ᱠᱟᱹᱢᱤ ᱠᱚ ᱪᱟᱞᱟᱣ ᱠᱟᱱᱟ᱾ ᱢᱮᱱᱠᱷᱟᱱ ᱱᱚᱣᱟ ᱰᱤᱴᱮᱞ ᱟᱠᱚᱣᱟᱜ ᱵᱷᱤᱰᱤᱭᱳ ᱛᱟᱞᱟᱛᱮ ᱵᱟᱝ ᱵᱟᱰᱟᱭ ᱠᱟᱱᱟ ᱡᱮ ᱡᱷᱟᱲᱠᱷᱚᱸᱰ ᱫᱚ ᱚᱠᱟ ᱡᱟᱭᱜᱟ ᱠᱷᱚᱱ ᱟᱨ ᱦᱤᱢᱟᱪᱚᱞ ᱯᱨᱚᱫᱮᱥ ᱨᱮ ᱩᱱᱠᱩ ᱚᱠᱟ ᱡᱟᱭᱜᱟ, ᱚᱠᱟ ᱠᱳᱢᱯᱟᱱᱤ, ᱚᱠᱟ ᱨᱮᱠᱚ ᱠᱟᱹᱢᱤ ᱠᱟᱱᱟ, ᱚᱱᱟ ᱴᱷᱟᱹᱣᱠᱟᱹ ᱰᱤᱴᱮᱞ ᱟᱠᱚᱣᱟᱜ ᱵᱷᱤᱰᱤᱭᱳ ᱢᱟᱫᱽᱫᱷᱚᱢ ᱛᱮ ᱵᱟᱝ ᱵᱚᱱ ᱵᱟᱰᱟᱭ ᱧᱟᱢ ᱟᱠᱟᱫᱼᱟ᱾ ᱟᱨᱦᱚᱸ ᱱᱚᱝᱠᱟ ᱜᱮ ᱵᱷᱤᱰᱤᱭᱳ ᱥᱳᱥᱟᱞ ᱥᱟᱭᱤᱴ ᱨᱮ ᱦᱩᱞᱟᱹ ᱪᱟᱢᱠᱟ ᱟᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱝ ᱜᱤᱨᱤᱰᱤ ᱡᱤᱞᱟ ᱠᱷᱚᱱ ᱠᱚ ᱥᱮᱱ ᱟᱠᱟᱱ ᱛᱟᱵᱚᱱᱟ ᱱᱟᱢᱟᱞ ᱠᱟᱹᱢᱤ᱾ ᱩᱱᱠᱩ ᱫᱚ ᱵᱮᱝᱜᱚᱞ ᱯᱚᱱᱚᱛ ᱨᱮᱠᱚ ᱥᱮᱱ ᱟᱠᱟᱱᱟ, ᱢᱮᱱᱠᱷᱟᱱ ᱵᱮᱝᱜᱚᱞ ᱯᱚᱱᱚᱛ ᱨᱮ ᱚᱠᱟ ᱴᱷᱟᱶ ᱨᱮ ᱢᱮᱱᱟᱜ ᱟᱠᱟᱫ ᱠᱚᱣᱟ ᱚᱱᱟ ᱠᱷᱚᱵᱚᱨ ᱵᱟᱭ ᱵᱟᱰᱟᱭ ᱟᱠᱟᱱᱟ᱾ ᱢᱮᱱᱠᱷᱟᱱ ᱟᱠᱚ ᱡᱟᱦᱟᱸ ᱵᱷᱤᱰᱤᱭᱳ ᱫᱟᱨᱟᱭ ᱛᱮ ᱟᱠᱚ ᱡᱟᱦᱟᱸ ᱠᱚ ᱥᱳᱥᱟᱞ ᱥᱟᱭᱤᱴ ᱨᱮ ᱡᱟᱦᱟᱸ ᱵᱷᱟᱭᱨᱟᱞ ᱵᱷᱤᱰᱤᱭᱳ ᱛᱟᱠᱚ ᱡᱟᱦᱟᱸ ᱯᱟᱥᱱᱟᱜ ᱠᱟᱱᱟ, ᱚᱱᱟ ᱵᱷᱤᱰᱤᱭᱳ ᱫᱟᱨᱟᱭ ᱛᱮ ᱵᱟᱰᱟᱭᱚᱜ ᱠᱟᱱᱟ ᱟᱨ ᱧᱮᱞᱚᱜ ᱠᱟᱱᱟ ᱟᱹᱰᱤ ᱦᱟᱨᱠᱮᱛ ᱜᱮ, ᱵᱚᱨᱟ ᱠᱚᱠᱚ ᱜᱚᱜ ᱟᱠᱟᱜᱼᱟ ᱟᱨ ᱰᱤᱯᱪᱤ ᱠᱚᱠᱚ ᱫᱤᱯᱤᱞ ᱟᱠᱟᱜᱼᱟ, ᱜᱤᱫᱽᱨᱟᱹ ᱠᱚᱠᱚ ᱦᱮᱵᱮ ᱟᱠᱟᱫ ᱠᱚᱣᱟ, ᱡᱷᱟᱬᱮ ᱵᱷᱩᱬᱮ ᱠᱚ ᱨᱟᱜᱮᱜᱼᱟ, ᱨᱮᱸᱜᱮᱡ ᱛᱮᱠᱚ ᱨᱟᱜᱮᱜᱼᱟ᱾ ᱟᱨ ᱩᱱᱠᱩ ᱱᱚᱣᱟ ᱠᱚ ᱢᱮᱱ ᱦᱚᱪᱚᱭᱮᱜᱼᱟ ᱡᱮ ᱟᱞᱮᱭᱟᱜ ᱠᱳᱢᱯᱟᱱᱤ ᱵᱚᱱᱫ ᱟᱠᱟᱱᱟ ᱛᱟᱞᱮ ᱡᱟᱦᱟᱸ ᱨᱮᱞᱮ ᱠᱟᱹᱢᱤᱭᱟ, ᱟᱨ ᱡᱟᱦᱟᱸ ᱚᱲᱟᱜ ᱨᱮ ᱵᱷᱟᱲᱟ ᱠᱟᱛᱮ ᱞᱮ ᱛᱟᱦᱮᱱ ᱠᱟᱱ ᱛᱟᱦᱮᱱ, ᱚᱱᱟ ᱚᱲᱟᱜ ᱨᱤᱱᱤᱡ ᱡᱟᱦᱟᱸᱭ ᱢᱟᱹᱞᱤᱠ, ᱩᱱᱤ ᱟᱞᱮ ᱵᱷᱟᱲᱟ ᱯᱩᱭᱥᱟᱹᱭ ᱠᱚᱭᱮᱫ ᱞᱮᱭᱟ᱾ ᱠᱟᱹᱢᱤ ᱵᱟᱹᱱᱩᱜ ᱛᱮ ᱯᱩᱭᱥᱟᱹ ᱵᱟᱝᱞᱮ ᱟᱨᱡᱟᱣ ᱫᱟᱲᱮᱭᱟᱜ ᱠᱟᱱᱛᱮ ᱵᱷᱟᱲᱟ ᱯᱩᱭᱥᱟᱹ ᱵᱟᱝᱞᱮ ᱮᱢ ᱟᱠᱟᱣᱟᱫᱮᱭᱟ, ᱟᱨ ᱟᱞᱮ ᱫᱚ ᱚᱲᱟᱜ ᱠᱷᱚᱱ ᱫᱚᱠᱚ ᱞᱟᱜᱟ ᱟᱠᱟᱫ ᱞᱮᱭᱟ ᱟᱨ ᱵᱟᱠᱚ ᱛᱟᱦᱮᱸ ᱦᱚᱪᱚ ᱟᱞᱮ ᱠᱟᱱᱟ, ᱟᱯᱮ ᱪᱟᱞᱟᱜ ᱯᱮ᱾ ᱮᱱᱠᱷᱟᱱ ᱟᱞᱮ ᱴᱷᱮᱱ ᱱᱤᱛᱚᱜ ᱜᱟᱹᱰᱤ ᱢᱚᱴᱚᱨ ᱡᱚᱛᱚᱣᱟᱜ ᱵᱚᱱᱫ ᱟᱠᱟᱱᱟ, ᱪᱮᱫ ᱛᱮᱞᱮ ᱪᱟᱞᱟᱜᱼᱟ ᱪᱮᱫ ᱛᱮᱫᱚ ᱵᱟᱝᱟ, ᱫᱤᱥᱟᱹ ᱦᱟᱨᱟ ᱟᱠᱟᱱᱟᱞᱮ᱾ ᱥᱟᱱᱟᱢ ᱟᱠᱚ ᱡᱟᱦᱟᱸ ᱜᱤᱫᱽᱨᱟᱹ ᱯᱤᱫᱽᱨᱟᱹ, ᱥᱟᱱᱟᱢ ᱠᱚ ᱢᱮᱥᱟ ᱠᱟᱛᱮ ᱩᱱᱠᱩ ᱫᱤᱯᱤᱞ ᱟᱠᱟᱫᱼᱟ ᱠᱚ ᱜᱷᱮᱸᱴ ᱢᱚᱴ ᱮᱢᱟᱱ ᱛᱮᱢᱟᱱ ᱰᱤᱯᱪᱤ ᱠᱚ ᱦᱟᱱᱟ ᱱᱟᱣᱟ, ᱟᱨ ᱦᱚᱨ ᱦᱚᱨ ᱛᱮᱠᱚ ᱨᱮᱞᱟᱣ ᱟᱠᱟᱱᱟ, ᱢᱮᱱ ᱞᱮᱠᱷᱟᱱ ᱜᱮ ᱜᱟᱱᱚᱜᱼᱟ, ᱚᱱᱠᱟ ᱡᱟᱦᱟᱸ ᱟᱠᱚᱣᱟᱜ ᱵᱷᱤᱰᱤᱭᱳ ᱠᱷᱚᱱ ᱦᱤᱡᱩᱜ ᱠᱟᱱᱟ᱾ ᱟᱫᱚ ᱫᱮᱞᱟ ᱵᱚᱱ ᱚᱱᱟ ᱱᱚᱜᱼᱚᱭ ᱱᱚᱝᱠᱟᱱ ᱫᱟᱭᱟ ᱟᱱᱟᱜ ᱪᱤᱛᱟᱹᱨ, ᱢᱮᱱᱫᱚ ᱱᱚᱣᱟ ᱠᱳᱨᱳᱱᱟ, ᱱᱚᱣᱟ ᱞᱚᱠᱰᱟᱣᱩᱱ, ᱱᱚᱣᱟ ᱫᱟᱨᱟᱭ ᱛᱮ ᱡᱟᱦᱟᱸ ᱛᱤᱱᱟᱹᱜ ᱦᱚᱲ ᱛᱮᱦᱮᱧ ᱠᱳᱨᱳᱱᱟ ᱟᱡᱟᱨ ᱛᱮᱠᱚ ᱵᱚᱸᱜᱟ ᱫᱤᱥᱚᱢᱚᱜ ᱠᱟᱱᱟ ᱪᱮ ᱵᱟᱝᱟ, ᱚᱱᱟ ᱢᱟ ᱟᱵᱚ ᱥᱟᱱᱟᱢ ᱠᱚᱵᱚᱱ ᱵᱟᱲᱟᱭᱟ᱾ ᱢᱮᱱᱠᱷᱟᱱ ᱱᱤᱭᱩᱡᱽ ᱫᱟᱨᱟᱭ ᱛᱮ ᱦᱩᱭ ᱫᱟᱲᱮᱭᱟᱜᱼᱟ ᱱᱚᱣᱟ ᱡᱤᱱᱤᱥ ᱵᱟᱝᱵᱚᱱ ᱵᱟᱲᱟᱭ ᱫᱟᱲᱮᱭᱟᱜ ᱠᱟᱱ ᱜᱮ ᱪᱚᱝ, ᱢᱮᱱᱠᱷᱟᱱ ᱟᱱᱩᱢᱟᱱᱤᱠ ᱞᱮᱠᱟᱛᱮ ᱵᱟᱲᱟᱭ ᱧᱟᱢᱚᱜ ᱠᱟᱱᱟ ᱡᱮ ᱠᱳᱨᱳᱱᱟ ᱵᱮᱢᱟᱨ ᱠᱷᱚᱱ ᱵᱟᱹᱲᱛᱤ ᱫᱚ, ᱠᱳᱨᱳᱱᱟ ᱵᱮᱢᱟᱨ ᱛᱮ ᱡᱟᱦᱟᱸ ᱛᱤᱱᱟᱹᱜ ᱠᱚ ᱵᱚᱸᱜᱟ ᱫᱤᱥᱚᱢᱚᱜ ᱠᱟᱱᱟ, ᱚᱱᱟ ᱠᱷᱚᱱ ᱵᱟᱹᱲᱛᱤ ᱫᱚ ᱦᱚᱲ ᱦᱚᱯᱚᱱ ᱠᱚ ᱨᱮᱸᱜᱮᱡ ᱛᱮᱠᱚ ᱜᱩᱡᱩᱜ ᱠᱟᱱᱟ, ᱡᱚᱢ ᱵᱟᱠᱚ ᱧᱟᱢᱮᱜᱼᱟ, ᱚᱠᱚᱭ ᱟᱱᱟᱴ ᱮᱴᱠᱮᱴᱚᱬᱮ ᱨᱮ ᱢᱮᱱᱟᱭᱟ, ᱟᱹᱰᱤ ᱞᱮᱠᱟᱱ ᱜᱷᱚᱴᱚᱱ ᱠᱤᱱᱛᱩ ᱱᱚᱝᱠᱟᱱ ᱢᱩᱦᱤᱢ ᱛᱟᱞᱟᱛᱮ ᱱᱤᱛᱚᱜ ᱟᱵᱚ ᱱᱚᱣᱟ ᱫᱤᱥᱚᱢ ᱪᱟᱞᱟᱜ ᱠᱟᱱᱟ᱾ ᱟᱫᱚ ᱫᱮᱞᱟ ᱵᱚᱱ ᱱᱚᱣᱟ ᱠᱚ ᱵᱟᱨᱮᱛᱮ ᱡᱟᱦᱟᱸ ᱵᱷᱤᱰᱤᱭᱳ ᱥᱳᱥᱟᱞ ᱢᱤᱰᱤᱭᱟ ᱨᱮ ᱪᱮᱫ ᱞᱮᱠᱟ ᱦᱩᱞᱟᱹ ᱪᱟᱢᱠᱟ ᱟᱨ ᱵᱷᱟᱭᱨᱟᱞᱚᱜ ᱠᱟᱱᱟ, ᱚᱱᱟ ᱵᱷᱤᱰᱤᱭᱳ ᱠᱚᱨᱮᱱᱟᱜ ᱢᱤᱢᱤᱫᱴᱟᱝ ᱡᱚᱠᱷᱮᱡ ᱤᱫᱤ ᱠᱟᱛᱮ ᱯᱩᱭᱞᱩ ᱵᱚᱱ ᱧᱮᱞ ᱥᱟᱢᱜᱮᱭᱟ ᱚᱠᱟ ᱞᱮᱠᱟ ᱟᱵᱚ ᱳᱰᱤᱥᱟ ᱢᱚᱭᱩᱨᱵᱷᱚᱸᱡᱽ ᱨᱤᱱ ᱠᱚᱲᱟ ᱞᱚᱠᱰᱟᱣᱩᱱ ᱫᱟᱨᱟᱭ ᱛᱮ ᱛᱟᱢᱤᱞᱱᱟᱰᱩ ᱠᱚᱭᱟᱢᱵᱟᱛᱩᱨ ᱨᱮ ᱢᱮᱱᱟᱜ ᱟᱠᱟᱫ ᱠᱚᱣᱟ, ᱩᱱᱠᱩ ᱚᱠᱟ ᱞᱮᱠᱟ ᱦᱟᱞᱚᱛ ᱨᱮ ᱢᱮᱱᱟᱜ ᱠᱚᱣᱟ, ᱩᱱᱠᱩᱣᱟᱜ ᱵᱷᱤᱰᱤᱭᱳ ᱢᱟᱫᱽᱫᱷᱚᱢ ᱛᱮ ᱟᱠᱚᱣᱟᱜ ᱫᱩᱠ ᱵᱚᱱ ᱧᱮᱞ ᱥᱟᱢᱜᱮ ᱥᱟᱶᱛᱮ ᱩᱱᱠᱩ ᱪᱮᱫ ᱞᱮᱠᱟᱛᱮ ᱱᱤᱨᱟᱹᱭ ᱟᱨ ᱥᱩᱞᱩᱠ ᱰᱟᱦᱟᱨ ᱛᱮᱵᱚᱱ ᱟᱹᱜᱩ ᱠᱚᱣᱟ, ᱟᱵᱚ ᱥᱟᱱᱟᱢ ᱠᱚᱵᱚᱱ ᱟᱸᱜᱤᱵᱷᱟᱹᱨᱩᱜᱼᱟ᱾ ᱟᱨ ᱫᱚᱥᱟᱨ ᱨᱮᱫᱚ ᱵᱚᱱ ᱧᱮᱞ ᱥᱟᱢᱜᱮ ᱠᱚᱣᱟ ᱡᱷᱟᱲᱠᱷᱚᱸᱰ ᱯᱚᱱᱚᱛ ᱠᱷᱚᱱ ᱠᱚ ᱥᱮᱱ ᱟᱠᱟᱱᱟ ᱦᱤᱢᱟᱪᱚᱞ ᱯᱨᱚᱫᱮᱥ ᱠᱟᱹᱢᱤ, ᱡᱟᱦᱟᱸ ᱫᱚ ᱩᱱᱠᱩ ᱱᱤᱛᱚᱜ ᱞᱚᱠᱰᱟᱣᱩᱱ ᱫᱟᱨᱟᱭ ᱛᱮ ᱚᱸᱰᱮ ᱜᱮᱠᱚ ᱟᱴᱠᱟᱣ ᱟᱠᱟᱱᱟ᱾ ᱟᱨ ᱛᱮᱥᱟᱨᱟᱜ ᱨᱮᱫᱚ ᱵᱚᱱ ᱧᱮᱞᱟ ᱟᱵᱚ ᱡᱷᱟᱲᱠᱷᱚᱸᱰ ᱯᱚᱱᱚᱛ ᱨᱮᱱᱟᱝ ᱜᱤᱨᱤᱰᱤ ᱡᱤᱞᱟ ᱠᱷᱚᱱ ᱠᱚ ᱥᱮᱱ ᱟᱠᱟᱱᱟ, ᱱᱩᱠᱩ ᱫᱚ ᱵᱮᱝᱜᱚᱞ ᱯᱚᱱᱚᱛ ᱨᱮ ᱢᱮᱱᱟᱜ ᱠᱚᱣᱟ᱾ ᱟᱨ ᱱᱚᱣᱟ ᱩᱱᱠᱩ ᱚᱠᱟ ᱞᱮᱠᱟ ᱫᱩᱠ ᱦᱟᱞᱮ ᱰᱟᱞᱮ ᱢᱮᱱᱟᱜ ᱠᱚᱣᱟ, ᱚᱱᱟ ᱠᱚᱵᱚᱱ ᱧᱮᱞᱟ᱾ ᱟᱨ ᱫᱮᱞᱟ ᱵᱚᱱ ᱟᱠᱚᱣᱟᱜ ᱫᱩᱠ ᱛᱮ ᱟᱵᱚ ᱦᱚᱸᱵᱚᱱ ᱫᱩᱠᱩᱜ ᱥᱟᱶᱛᱮ ᱩᱱᱠᱩ ᱫᱩᱠ ᱫᱚᱨᱭᱟ ᱠᱷᱚᱱ ᱪᱮᱫ ᱞᱮᱠᱟ ᱛᱮᱵᱚᱱ ᱚᱣᱟᱨ ᱠᱚᱣᱟ, ᱟᱵᱚ ᱥᱟᱱᱟᱢ ᱦᱚᱲ ᱦᱚᱯᱚᱱ ᱠᱚᱵᱚᱱ ᱟᱸᱜᱤᱵᱷᱟᱹᱨᱚᱜ ᱥᱟᱶᱛᱮ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ ᱛᱟᱵᱚᱱ ᱱᱮᱛᱟ ᱠᱚ, ᱢᱚᱱᱛᱨᱤ ᱠᱚ, ᱡᱚᱛᱚ ᱠᱚᱜᱮ ᱵᱚᱱ ᱫᱩᱠᱩᱜᱼᱟ ᱢᱮᱱᱛᱮ ᱟᱵᱚ ᱵᱚᱱ ᱢᱮᱱ ᱦᱚᱪᱚᱭᱟ᱾ ᱟᱨ ᱟᱠᱚᱣᱟᱜ ᱫᱩᱠ ᱨᱮ ᱛᱤᱸᱜᱩ ᱠᱟᱛᱮᱱ ᱟᱵᱚ ᱫᱮᱞᱟ ᱵᱚᱱ ᱩᱱᱠᱩ ᱢᱤᱫᱴᱟᱝ ᱥᱩᱞᱩᱠ ᱟᱨ ᱱᱤᱨᱟᱹᱭ ᱰᱟᱦᱟᱨ ᱛᱮᱵᱚᱱ ᱟᱹᱜᱩ ᱠᱚᱣᱟ ᱢᱮᱱᱛᱮ ᱥᱟᱨᱱᱟ ᱢᱤᱰᱤᱭᱟ ᱦᱟᱜ ᱢᱤᱫᱴᱟᱝ ᱟᱸᱥ᱾ ᱟᱫᱚ ᱫᱮᱞᱟ ᱵᱚᱱ ᱩᱱᱠᱩᱣᱟᱜ ᱚᱠᱟ ᱞᱮᱠᱟ ᱵᱷᱤᱰᱤᱭᱳ ᱦᱩᱞᱟᱹ ᱪᱟᱢᱠᱟ ᱟᱠᱟᱱᱟ ᱥᱳᱥᱟᱞ ᱥᱟᱭᱤᱴ ᱨᱮ, ᱚᱱᱟ ᱥᱟᱱᱟᱢ ᱠᱚ ᱚᱱᱛᱮ ᱜᱮᱵᱚᱱ ᱧᱮᱞ ᱥᱟᱢᱜᱮᱭᱟ᱾ ᱡᱚᱦᱟᱨ, ᱟᱞᱮ ᱜᱮ ᱟᱱᱟᱴ ᱨᱮ ᱢᱮᱱᱟᱜ ᱟᱠᱟᱫ ᱞᱮ, ᱱᱮᱦᱚᱨᱚᱜ ᱠᱚ ᱳᱰᱤᱥᱟ ᱠᱚᱲᱟ᱾ ᱛᱟᱢᱤᱞᱱᱟᱰᱩ, PS ᱥᱮᱲᱟᱯᱟᱲᱭᱚᱢ ᱵᱷᱟᱭᱟ ᱥᱚᱢᱱᱩᱨ, ᱰᱤᱥᱴ ᱠᱚᱭᱮᱢᱵᱟᱛᱚᱨ, ᱯᱤᱱ 641668᱾ ᱱᱚᱣᱟ ᱡᱟᱭᱜᱟ ᱨᱮ ᱢᱮᱱᱟᱜ ᱞᱮᱭᱟ᱾ ᱡᱟᱦᱟᱸ ᱦᱤᱞᱳᱜ ᱠᱷᱚᱱ ᱞᱚᱠᱰᱟᱣᱩᱱ, ᱤᱱᱟᱹ ᱦᱤᱞᱳᱜ ᱠᱷᱚᱱ ᱠᱳᱢᱯᱟᱱᱤ ᱟᱞᱮᱭᱟᱜ ᱡᱚᱢ ᱧᱩ ᱨᱮᱭᱟᱜ ᱥᱩᱵᱤᱫᱷᱟ ᱪᱮᱫ ᱦᱚᱸ ᱵᱟᱭ ᱡᱚᱜᱟᱣ ᱫᱟᱲᱮᱭᱟᱫ ᱞᱮᱭᱟ᱾ ᱡᱚᱢ ᱧᱩ ᱠᱚ ᱛᱟᱞᱮ ᱵᱟᱹᱭ ᱵᱟᱹᱭ ᱛᱮ ᱱᱤᱛᱚᱜ ᱫᱚ ᱪᱟᱵᱟᱭᱮᱱ ᱛᱟᱞᱮᱭᱟ᱾ ᱟᱨ ᱛᱤ ᱨᱮᱭᱟᱜ ᱴᱟᱠᱟ ᱯᱩᱭᱥᱟᱹ ᱠᱚᱦᱚᱸ ᱵᱟᱹᱭ ᱵᱟᱹᱭ ᱛᱮ ᱪᱟᱵᱟ ᱤᱫᱤᱜ ᱠᱟᱱᱟ᱾ ᱟᱞᱮ ᱳᱰᱤᱥᱟ ᱪᱟᱞᱟᱜ ᱞᱟᱹᱜᱤᱫ ᱛᱮ ᱵᱚᱥ ᱜᱟᱹᱰᱤ ᱠᱚᱱᱴᱟᱠᱴ ᱵᱟᱲᱟᱭᱮᱫ ᱛᱟᱦᱮᱸᱫ ᱞᱮ ᱠᱮᱣᱡᱷᱚᱨ ᱰᱤᱥᱴᱨᱤᱠᱴ, ᱨᱮᱭᱟᱜ ᱵᱚᱥ᱾ ᱵᱚᱥ ᱚᱱᱚᱨ ᱮ ᱞᱟᱹᱭ ᱠᱮᱜᱼᱟ, ᱠᱚᱞᱮᱠᱴᱚᱨ ᱯᱟᱨᱢᱤᱥᱚᱱ ᱫᱚᱨᱠᱟᱨᱚᱜᱼᱟ᱾ ᱟᱞᱮ ᱢᱟ ᱠᱚᱞᱮᱠᱴᱚᱨ ᱦᱟᱹᱨᱤᱡ ᱵᱟᱝᱞᱮ ᱡᱳᱜᱟᱡᱳᱜᱽ ᱫᱟᱲᱮᱭᱟᱜ ᱠᱟᱱᱟ᱾ ᱚᱱᱟᱛᱮ ᱟᱵᱚᱨᱮᱱ ᱫᱤᱥᱚᱢ ᱫᱚᱨᱚᱫᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱡᱮ ᱟᱯᱮ ᱡᱩᱫᱤ ᱟᱞᱮᱭᱟᱜ ᱱᱚᱣᱟ ᱵᱷᱤᱰᱤᱭᱳ ᱧᱮᱞ ᱠᱟᱛᱮᱱ ᱫᱟᱭᱟ ᱫᱩᱞᱟᱹᱲ ᱯᱮ ᱵᱩᱡᱷᱟᱹᱣᱮᱜᱼᱟ, ᱮᱱᱠᱷᱟᱱ ᱱᱚᱣᱟ ᱵᱷᱤᱰᱤᱭᱳ ᱠᱮᱣᱡᱷᱚᱨ ᱠᱚᱞᱮᱠᱴᱚᱨ ᱦᱟᱹᱨᱤᱡ ᱠᱚ ᱥᱮᱴᱮᱨᱚᱜ ᱢᱟ ᱟᱨ ᱳᱰᱤᱥᱟ ᱨᱩᱣᱟᱹᱲ ᱞᱟᱹᱜᱤᱫ ᱛᱮ ᱵᱮᱵᱚᱥᱛᱟ ᱡᱟᱦᱟᱱᱟᱜ ᱦᱩᱭᱩᱜ ᱢᱟ, ᱟᱨ ᱵᱟᱝᱠᱷᱟᱱ ᱟᱹᱰᱤ ᱡᱳᱨ ᱳᱰᱤᱥᱟ ᱠᱚᱲᱟ ᱠᱚ ᱫᱩᱠ ᱨᱮᱠᱚ ᱡᱚᱵᱮ ᱟᱠᱟᱱᱟ᱾ ᱱᱚᱜᱼᱚᱭ ᱱᱚᱰᱮ ᱞᱮ ᱛᱟᱦᱮᱱ ᱠᱟᱱᱟ, ᱡᱚᱛᱚ ᱠᱚᱜᱮ ᱧᱮᱞ ᱢᱟ ᱛᱟᱵᱚᱱ, ᱟᱨ ᱡᱮᱢᱚᱱ ᱡᱚᱛᱚ ᱦᱚᱲ ᱠᱚᱴᱷᱮᱱ ᱱᱚᱣᱟ ᱵᱷᱤᱰᱤᱭᱳ ᱥᱮᱭᱟᱨ ᱢᱟ, ᱡᱚᱛᱚ ᱦᱚᱲ ᱠᱚ ᱵᱟᱲᱟᱭ ᱫᱟᱲᱮᱭᱟᱜ ᱢᱟ ᱟᱵᱚ ᱳᱰᱤᱥᱟ ᱠᱚᱲᱟ ᱱᱚᱰᱮ ᱢᱮᱱᱟᱜ ᱟᱠᱟᱫ ᱞᱮᱭᱟ, ᱡᱮᱢᱚᱱ ᱪᱮᱫ ᱞᱮᱠᱟ ᱨᱮᱞᱮ ᱨᱩᱣᱟᱹᱲᱟ ᱚᱱᱟ ᱡᱚᱛᱚ ᱦᱚᱲ ᱵᱚᱱ ᱟᱥᱟᱭ ᱢᱟ᱾ ᱢᱟ ᱛᱚᱵᱮ ᱢᱩᱪᱟᱹᱫ ᱨᱮ ᱟᱞᱮ ᱥᱮᱫ ᱠᱷᱚᱱ ᱡᱚᱦᱟᱨ᱾ ᱴᱷᱤᱠ ᱜᱮᱭᱟ, ᱱᱚᱜᱼᱚᱭ ᱵᱚᱱ ᱧᱮᱞᱮᱫ ᱠᱟᱱ ᱱᱚᱣᱟ ᱵᱷᱤᱰᱤᱭᱳ, ᱚᱠᱟ ᱫᱚ ᱟᱞᱮ ᱞᱮ ᱵᱮᱱᱟᱣ ᱟᱠᱟᱫ᱾ ᱟᱞᱮ ᱫᱚ ᱱᱤᱛᱚᱜ ᱱᱚᱰᱮ ᱦᱤᱢᱟᱪᱚᱞ ᱯᱨᱚᱫᱮᱥ ᱨᱮ ᱢᱮᱱᱟᱜ ᱞᱮᱭᱟ, ᱡᱷᱟᱲᱠᱷᱚᱸᱰ ᱨᱮᱱ ᱠᱟᱱᱟᱞᱮ᱾ ᱟᱞᱮ ᱫᱚ ᱱᱤᱛᱚᱜ ᱟᱹᱰᱤ ᱢᱩᱥᱠᱤᱞ ᱨᱮ ᱢᱮᱱᱟᱜ ᱞᱮᱭᱟ, ᱵᱟᱝ ᱫᱚ ᱥᱚᱨᱠᱟᱨ ᱥᱮᱫ ᱠᱷᱚᱱ ᱡᱚᱢᱟᱜ, ᱵᱟᱝ ᱫᱚ ᱟᱞᱮᱭᱟᱜ ᱨᱩᱢ ᱵᱷᱟᱲᱟ ᱢᱮᱱᱟᱜᱼᱟ, ᱵᱟᱝ ᱫᱚ ᱡᱟᱦᱟᱱᱟᱜ ᱟᱞᱮ ᱨᱟᱥᱚᱱ ᱞᱮ ᱧᱟᱢ ᱮᱫᱟ, ᱡᱚᱛᱚ ᱵᱚᱱᱫ ᱜᱮᱭᱟ, ᱟᱨ ᱠᱟᱹᱢᱤ ᱦᱚᱸ ᱠᱳᱢᱯᱟᱱᱤ ᱦᱚᱸ ᱵᱚᱱᱫ ᱜᱮᱭᱟ᱾ ᱱᱤᱛᱚᱜ ᱫᱚ ᱟᱞᱮ ᱟᱹᱰᱤ ᱢᱩᱥᱠᱤᱞ ᱨᱮ ᱢᱮᱱᱟᱜ ᱜᱮᱭᱟ᱾ ᱟᱫᱚ ᱚᱱᱟ ᱤᱭᱟᱹᱛᱮ ᱟᱞᱮ ᱥᱮᱫ ᱠᱷᱚᱱ ᱱᱮᱦᱚᱨ ᱢᱮᱱᱟᱜᱼᱟ, ᱟᱞᱮ ᱨᱮᱱ ᱡᱷᱟᱲᱠᱷᱚᱸᱰ ᱥᱚᱨᱠᱟᱨ, ᱚᱠᱟ ᱫᱚ ᱦᱮᱢᱚᱱᱛ ᱥᱚᱨᱮᱱ ᱧᱩᱛᱩᱢ ᱛᱮ ᱢᱮᱱᱟᱭ, ᱟᱢ ᱞᱮ ᱱᱮᱦᱚᱨᱟᱢ ᱠᱟᱱᱟ, ᱟᱢ ᱴᱷᱮᱱ ᱡᱟᱦᱟᱸ ᱞᱮᱠᱟᱛᱮ ᱱᱚᱣᱟ ᱵᱷᱤᱰᱤᱭᱳ ᱥᱮᱴᱮᱨ ᱞᱮᱱᱠᱷᱟᱱ ᱧᱮᱞ ᱢᱮ, ᱟᱨ ᱟᱞᱮ ᱞᱟᱹᱜᱤᱫ ᱡᱟᱦᱟᱱᱟᱜ ᱠᱩᱨᱩᱢᱩᱴᱩᱭ ᱢᱮ, ᱡᱮᱢᱚᱱ ᱟᱞᱮ ᱵᱟᱝ ᱫᱚ ᱡᱚᱢᱟᱜ ᱞᱮ ᱧᱟᱢ ᱟᱨ ᱵᱟᱝ ᱫᱚ ᱟᱞᱮᱢ ᱤᱫᱤ ᱫᱟᱲᱮᱭᱟᱞᱮ᱾ ᱚᱱᱟᱜᱮ ᱟᱢ ᱴᱷᱮᱱ ᱠᱷᱚᱱ ᱟᱥ ᱢᱮᱱᱟᱜ ᱛᱟᱞᱮᱭᱟ, ᱪᱮᱫᱟᱜ ᱟᱢᱨᱮᱱ ᱱᱟᱜᱚᱨᱤᱠ ᱠᱟᱱ ᱜᱮᱭᱟᱞᱮ᱾ ᱟᱢ ᱵᱮᱜᱚᱨ ᱫᱚ ᱟᱹᱰᱤ ᱟᱸᱴ ᱞᱮ ᱟᱞᱮ ᱰᱷᱟᱞᱮ ᱜᱮᱭᱟ᱾ ᱴᱷᱤᱠ ᱜᱮᱭᱟ, ᱱᱤᱭᱟᱹ ᱨᱚᱲ ᱠᱟᱛᱮ ᱜᱤᱧ ᱢᱩᱪᱟᱹᱫ ᱮᱫᱟ᱾ जोहार झारखंड। हम लोग झारखंड बरहेट प्रखंड के निवासी हैं और हम लोग हिमाचल प्रदेश रोजी रोटी कमाने के लिए आए थे। कोरोना वायरस के वजह से हम लोग फंसे हुए हैं। हम लोगों का कंपनी 3 महीना के लिए बंद पड़ा है। हम लोगों का खाना पीना भी बंद है। हम लोग अब भूखे मर रहे हैं। हम लोग झारखंड सरकार से निवेदन है कि हम लोगों को अपने घर पहुंचाने का कृपा करें। हम लोग हिमाचल के सोलन जिला, बद्दी प्रखंड, झाड़मांजरी हिल टॉप में रहते हैं। हम लोगों का मोबाइल नंबर 7319636501 है। और एक मोबाइल नंबर 8894158837। धन्यवाद। ᱯᱟᱨᱱᱟᱢ ᱦᱤᱡᱩᱜ᱾ ᱟᱞᱮ ᱫᱚᱞᱮ ᱜᱳᱰᱰᱟ ᱡᱮᱞᱟ ᱨᱮᱱ ᱠᱟᱱᱟ, ᱯᱚᱧᱪᱟᱭᱮᱛ ᱠᱟᱥᱛᱩᱨᱤ ᱨᱮᱱ ᱠᱟᱱᱟᱞᱮ᱾ ᱟᱫᱚ ᱦᱚᱸᱜᱼᱚᱭ ᱵᱟᱝᱞᱟ ᱛᱮ ᱠᱟᱹᱢᱤ ᱞᱮ ᱦᱮᱡ ᱞᱮᱱᱟ, ᱟᱫᱚ ᱵᱟᱨ ᱥᱮᱨᱢᱟ ᱛᱮᱞᱮ ᱠᱟᱹᱢᱤ ᱠᱮᱫᱟᱞᱮ, ᱠᱟᱹᱢᱤ ᱪᱟᱵᱟᱭᱮᱱᱟ᱾ ᱟᱹᱞᱩ ᱠᱚᱞᱮ ᱛᱩᱢᱟᱹᱞ ᱠᱮᱫᱟ, ᱱᱤᱛᱚᱜ ᱢᱟ ᱠᱤᱥᱟᱹᱬ ᱠᱚ ᱞᱟᱜᱟᱭᱮᱫ ᱞᱮ, ᱠᱟᱹᱢᱤ ᱵᱟᱹᱱᱩᱜ ᱛᱮ ᱜᱟᱹᱰᱤ ᱦᱚᱸ ᱦᱟᱨᱛᱟᱞ ᱮᱱᱟ᱾ ᱟᱫᱚ ᱪᱤᱠᱟ ᱠᱟᱛᱮ ᱞᱮ ᱪᱟᱞᱟᱜᱼᱟ? ᱟᱞᱮ ᱫᱚ ᱮᱱᱛᱮᱫ ᱦᱚᱸᱜᱼᱚᱭ ᱨᱮᱸᱜᱮᱡ ᱛᱮ ᱦᱚᱸᱜᱼᱚᱭ ᱜᱤᱫᱽᱨᱟᱹ ᱠᱟᱹᱴᱤᱡ ᱠᱟᱹᱴᱤᱡ ᱜᱮ ᱠᱚᱨᱟᱣᱮᱫ ᱠᱟᱱ ᱛᱟᱞᱮᱭᱟ᱾ ᱦᱳᱭ, ᱟᱞᱮ ᱫᱚ ᱦᱚᱸᱜᱼᱚᱭ ᱪᱟᱞᱟᱜ ᱵᱷᱮᱫ ᱨᱮᱜᱮ ᱦᱮᱱᱟᱜ ᱞᱮᱭᱟ᱾ ᱟᱫᱚ ᱪᱤᱠᱟ ᱛᱮᱞᱮ ᱤᱫᱤ ᱥᱮᱴᱮᱨ ᱠᱟᱞᱮ ᱢᱮ, ᱟᱢᱜᱮ ᱦᱤᱡᱩᱜ, ᱥᱟᱱᱟᱢ ᱞᱮᱠᱟ ᱛᱮᱜᱮ ᱟᱢ ᱴᱷᱮᱱ ᱞᱮ ᱜᱚᱰ ᱯᱟᱹᱨᱤᱜ ᱠᱟᱱᱟ, ᱱᱮᱦᱚᱨᱚᱜ ᱠᱟᱱᱟᱞᱮ ᱟᱞᱮ ᱫᱚ᱾ ᱟᱫᱚ ᱚᱱᱟᱛᱮ ᱟᱢ ᱥᱟᱹᱨᱤ ᱜᱮᱞᱮ ᱠᱷᱚᱵᱚᱨᱟᱢ ᱠᱟᱱᱟ, ᱢᱟᱠᱞᱟ ᱟᱹᱛᱩ ᱨᱮᱱ ᱠᱟᱱᱟᱞᱮ ᱟᱞᱮ ᱫᱚ᱾ ᱟᱨ ᱡᱮᱞᱟ ᱫᱚ ᱚᱱᱮᱧ ᱞᱟᱹᱭᱟᱢ ᱠᱟᱱᱟ, ᱜᱳᱰᱰᱟ ᱡᱮᱞᱟ, ᱯᱚᱧᱪᱟᱭᱮᱛ ᱠᱟᱥᱛᱩᱨᱤ ᱨᱮᱱ ᱠᱟᱱᱟᱞᱮ᱾ ᱤᱫᱤ ᱥᱮᱴᱮᱨ ᱠᱟᱞᱮ ᱢᱮ, ᱡᱟᱦᱟᱸ ᱞᱮᱠᱟ ᱛᱮᱜᱮ ᱟᱞᱮ ᱥᱮᱴᱮᱨ ᱠᱟᱞᱮ ᱢᱮ ᱵᱟᱲᱮ᱾ ᱛᱷᱟᱱᱟ ᱯᱩᱲᱟᱹᱭᱟ ᱯᱟᱲᱟᱣ ᱟᱞᱮ ᱠᱟᱱᱟ᱾ ᱵᱟᱝᱜᱟᱞ ᱞᱮ ᱦᱮᱡ ᱠᱟᱱᱟ᱾ ᱵᱟᱝᱜᱟᱞ ᱠᱚᱨᱮ ᱦᱮᱡ ᱟᱠᱟᱱᱟ᱾ ᱪᱟᱞᱟᱜ ᱞᱟᱹᱜᱤᱫ᱾ ᱵᱟᱝᱜᱟᱞ ᱠᱚ ᱥᱮᱴᱮᱨ ᱠᱟᱞᱮ ᱢᱮ, ᱦᱚᱸᱜᱼᱚᱭ ᱞᱮ ᱩᱰᱩᱝ ᱴᱷᱤᱠ ᱟᱠᱟᱱᱟ ᱚᱲᱟᱜ ᱠᱷᱚᱡ ᱫᱚ᱾ ᱞᱟᱜᱟ ᱛᱩᱫ ᱟᱠᱟᱫ ᱞᱮᱭᱟ ᱠᱚ᱾ ᱟᱫᱚ ᱱᱤᱛᱚᱜ ᱟᱞᱮ ᱫᱚ ᱚᱠᱟ ᱨᱮᱞᱮ ᱜᱚᱡᱚᱜ ᱥᱮ ᱞᱮ Likey.